ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱫ ᱠᱷᱚᱱ ᱡᱤᱥᱩ ᱢᱟᱨᱟᱝ᱾ ᱫᱮᱞᱟ ᱛᱮᱦᱮᱧᱟᱜ ᱱᱚᱣᱟ ᱵᱷᱤᱰᱤᱭᱳ ᱠᱷᱚᱱ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ ᱟᱨ ᱱᱚᱣᱟ ᱢᱟᱹᱥᱤ ᱡᱤᱭᱚᱱ ᱨᱮ ᱫᱷᱚᱨᱚᱢ ᱨᱮᱭᱟᱜ ᱦᱚᱨ ᱨᱮ ᱫᱮᱞᱟ ᱵᱚᱱ ᱥᱟᱵ ᱩᱨᱤᱡᱚᱜᱼᱟ, ᱫᱷᱚᱨᱚᱢ ᱨᱮᱭᱟᱜ ᱦᱚᱨ ᱨᱮ ᱞᱟᱦᱟ ᱥᱮᱫ ᱵᱚᱱ ᱞᱟᱦᱟᱜᱼᱟ ᱟᱨ ᱟᱹᱰᱤ ᱞᱟᱦᱟ ᱵᱚᱱ ᱞᱟᱦᱟᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱛᱮᱦᱮᱧ ᱦᱚᱸ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱟᱨ ᱟᱢᱟᱜ ᱡᱟᱦᱟᱱᱟᱜ ᱨᱤᱠᱩᱭᱮᱥᱴ ᱢᱮᱱᱟᱜ ᱠᱷᱟᱡ, ᱡᱟᱦᱟᱱᱟᱜ ᱠᱚᱭᱡᱚᱝ ᱱᱮᱦᱚᱨ ᱢᱮᱱᱟᱜ ᱠᱷᱟᱡ, ᱟᱞᱮᱭᱟᱜ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱨ ᱟᱞᱮᱭᱟᱜ ᱴᱤᱢ ᱞᱟᱹᱜᱤᱫ ᱡᱩᱫᱤ ᱡᱟᱦᱟᱱᱟᱜ ᱟᱢ ᱥᱮᱫ ᱠᱷᱚᱡ ᱡᱟᱦᱟᱱᱟᱜ ᱞᱟᱹᱭ ᱨᱮᱭᱟᱜ ᱢᱮᱱᱟᱜ ᱠᱷᱟᱡ, ᱱᱚᱣᱟ ᱱᱚᱢᱵᱚᱨ ᱨᱮ ᱟᱢ ᱥᱚᱢᱯᱚᱨᱠ ᱢᱮ᱾ ᱟᱨ ᱟᱢ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱞᱮ ᱠᱚᱭᱡᱚᱝ ᱞᱮ ᱫᱤᱥᱟᱹ ᱢᱮᱭᱟ ᱡᱟᱣᱜᱮ᱾ ᱮᱱᱛᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱫᱚ ᱡᱟᱦᱟᱸᱭ ᱱᱮᱦᱚᱨᱮᱫ ᱠᱟᱱ ᱠᱷᱟᱡ, ᱩᱱᱤ ᱞᱟᱹᱜᱤᱫ ᱮᱠᱮᱱ ᱢᱤᱫ ᱫᱷᱟᱣ ᱠᱚᱭᱡᱚᱝ ᱠᱟᱛᱮ ᱫᱚ ᱵᱟᱞᱮ ᱦᱤᱲᱤᱧ ᱫᱟ᱾ ᱢᱮᱛᱟᱜ ᱢᱮ, ᱡᱟᱣ ᱜᱷᱟᱹᱲᱤᱡ ᱨᱮᱭᱟᱜ 24 ᱜᱷᱚᱱᱴᱟ ᱠᱚᱭᱡᱚᱝ ᱨᱮ ᱟᱞᱮ ᱴᱤᱢ ᱨᱮᱱ ᱠᱚᱠᱚ ᱛᱟᱦᱮᱱ ᱠᱟᱱᱟ᱾ ᱟᱨ ᱡᱟᱣ ᱠᱚᱭᱡᱚᱝ ᱨᱮ ᱩᱱᱤ ᱞᱟᱹᱜᱤᱫ ᱞᱮ ᱠᱚᱭᱡᱚᱝ ᱫᱟ, ᱩᱱᱤᱭᱟᱜ ᱢᱩᱥᱠᱤᱞ ᱫᱩᱠ ᱛᱟᱠᱞᱤᱯ ᱠᱚ ᱤᱥᱚᱨ ᱴᱷᱮᱡ ᱞᱮ ᱡᱤᱢᱟᱹᱭ ᱫᱟ᱾ ᱟᱨ ᱥᱟᱹᱨᱤᱜᱮ ᱵᱚᱭᱦᱟ ᱢᱤᱥᱨᱟ ᱠᱚᱣᱟᱜ ᱜᱚᱦᱟ ᱥᱮᱫ ᱞᱮᱠᱟᱛᱮ ᱥᱟᱹᱵᱤᱛ ᱠᱟᱱᱟ, ᱤᱥᱚᱨ ᱵᱟᱵᱟ ᱫᱚ ᱠᱚᱭᱡᱚᱝ ᱮ ᱟᱸᱡᱚᱢ ᱫᱟ᱾ ᱟᱨ ᱢᱤᱢᱤᱫ ᱨᱚᱠᱚᱢᱟᱜ ᱡᱟᱦᱟᱸᱭ ᱢᱩᱥᱠᱤᱞ ᱫᱩᱠ ᱛᱟᱠᱞᱤᱯ ᱛᱮᱠᱚ ᱡᱟᱹᱵᱩᱱ ᱟᱠᱟᱱᱟ, ᱡᱟᱠᱲᱟᱣ ᱠᱟᱱᱟ ᱠᱚ, ᱚᱱᱟ ᱠᱷᱚᱡ ᱵᱟᱧᱪᱟᱣ ᱠᱚ ᱧᱟᱢ ᱫᱟ᱾ ᱟᱫᱚ ᱟᱥᱚᱜ ᱠᱟᱹᱱᱟᱹᱧ ᱟᱢ ᱦᱚᱸ ᱤᱥᱚᱨ ᱵᱟᱵᱟ ᱟᱢᱮ ᱵᱟᱧᱪᱟᱣ ᱢᱮᱭᱟ ᱟᱨ ᱠᱚᱭᱡᱚᱝ ᱫᱚᱭ ᱟᱸᱡᱚᱢ ᱛᱟᱵᱚᱱᱟ᱾ ᱦᱤᱡᱩᱜ ᱟᱢ ᱵᱤᱥᱣᱟᱹᱥᱚᱜ ᱢᱮ᱾ ᱟᱫᱚ ᱛᱤᱦᱤᱧ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱛᱤᱦᱤᱧ ᱵᱚᱱ ᱵᱟᱰᱟᱭᱟ ᱡᱮ ᱠᱤ ᱪᱮᱫ ᱞᱮᱠᱟᱱᱟᱜ ᱠᱟᱛᱷᱟ ᱠᱚ ᱛᱤᱦᱤᱧ ᱥᱚᱥᱛᱚᱨ ᱟᱵᱚᱭ ᱢᱮᱛᱟᱵᱚᱱ ᱠᱟᱱᱟ᱾ ᱧᱟᱢ ᱵᱚᱱ ᱢᱟᱛᱷᱟᱭ ᱵᱷᱟᱹᱜᱤ ᱥᱚᱢᱵᱟᱫ 18 ᱦᱟᱹᱴᱤᱧ ᱟᱨ ᱯᱟᱲᱦᱟᱣ ᱛᱮᱫᱚ ᱯᱟᱹᱦᱤᱞ ᱠᱟᱹᱞᱤ ᱠᱷᱚᱡ 5 ᱠᱟᱹᱞᱤ ᱦᱟᱹᱵᱤᱡ ᱵᱚᱱ ᱯᱟᱲᱦᱟᱣᱟ᱾ ᱦᱤᱱᱫᱤ ᱛᱮ ᱚᱞ ᱠᱟᱱᱟ, ᱚᱸᱰᱮ ᱱᱚᱝᱠᱟᱧ ᱚᱞ ᱠᱟᱱᱟ, ᱯᱟᱲᱦᱟᱣ ᱟᱸᱡᱚᱢ ᱛᱟᱵᱚᱱ᱾ उस घड़ी चेले यीशु के पास आकर पूछने लगे, "स्वर्ग के राज में बड़ा कौन है?" इस पर उसने एक बालक को पास बुलाकर उनके बीच में खड़ा किया और कहा, "मैं तुमसे सच कहता हूँ कि जब तक तुम न फिरो और बालकों के समान न बनो, तुम स्वर्ग के राज में प्रवेश करने नहीं पाओगे। जो कोई अपने आप को इस बालक के समान छोटा करेगा, वह स्वर्ग के राज में बड़ा होगा। और जो कोई मेरे नाम से एक ऐसे बालक को ग्रहण करता है, वह उससे ग्रहण करता है। ᱯᱨᱚᱵᱷᱩ ᱡᱤᱥᱩ ᱢᱟᱹᱥᱤ ᱴᱷᱮᱡ ᱪᱮᱞᱟ ᱠᱚᱠᱚ ᱦᱮᱡ ᱮᱱᱟ ᱟᱨ ᱠᱚ ᱠᱩᱞᱤᱭᱮᱫᱮ ᱠᱟᱱᱟ, "ᱦᱮᱸᱫᱟ ᱜᱩᱨᱩ, ᱥᱮᱨᱢᱟ ᱨᱟᱡᱽ ᱨᱮᱫᱚ ᱡᱚᱛᱚ ᱠᱷᱚᱡ ᱢᱟᱨᱟᱝ ᱩᱛᱟᱹᱨᱤᱡ ᱫᱚᱭ ᱚᱠᱚᱭ ᱠᱟᱱᱟ?" ᱛᱚᱵᱮ ᱱᱚᱣᱟ ᱨᱮᱭᱟᱜ ᱡᱚᱵᱟᱵ ᱨᱮ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱜᱤᱫᱽᱨᱟᱹᱭ ᱦᱚᱦᱚᱣᱟᱭ ᱠᱟᱱᱟ ᱟᱡ ᱥᱩᱨ ᱨᱮ, ᱟᱨᱮ ᱛᱤᱸᱜᱩᱭᱮᱫᱮ ᱠᱟᱱᱟ᱾ ᱟᱠᱚ ᱚᱸᱰᱮ ᱪᱮᱞᱟ ᱠᱚ ᱫᱩᱲᱩᱵ ᱠᱟᱱ ᱟᱨ ᱟᱡ ᱢᱮᱱᱟᱭ, ᱚᱱᱟ ᱛᱟᱞᱟᱨᱮ ᱢᱤᱫᱴᱮᱡ ᱜᱤᱫᱽᱨᱟᱹᱭ ᱛᱤᱸᱜᱩᱭᱮᱫᱮ ᱠᱟᱱᱟ ᱟᱨᱮ ᱢᱮᱛᱟᱣᱟᱭ ᱠᱟᱱᱟ, ᱡᱟᱦᱟᱸᱭ ᱜᱮ ᱱᱩᱭ ᱜᱤᱫᱽᱨᱟᱹ ᱞᱮᱠᱟ ᱡᱩᱫᱤ ᱟᱭᱟᱜ ᱢᱚᱱ ᱵᱟᱭ ᱥᱟᱯᱷᱟᱭ ᱛᱟᱭ ᱟᱨ ᱵᱟᱭ ᱨᱩᱣᱟᱹᱲ, ᱚᱸᱰᱮ ᱢᱤᱫᱴᱮᱡ ᱠᱟᱛᱷᱟ ᱚᱞ ᱠᱟᱱᱟ, "मैं तुमसे सच कहता हूँ कि जब तक तुम ना फिरो और बालकों के समान ना बनो", ᱢᱮᱱᱫᱟ, ᱛᱤᱱ ᱫᱷᱟᱹᱵᱤᱡ ᱟᱢ ᱵᱟᱢ ᱨᱩᱣᱟᱹᱲ, ᱟᱢ ᱵᱟᱢ ᱨᱩᱣᱟᱹᱲ ᱟᱨ ᱱᱩᱭ ᱜᱤᱫᱽᱨᱟᱹ ᱞᱮᱠᱟ ᱟᱯᱱᱟᱨ ᱛᱮ ᱟᱢ ᱵᱟᱢ ᱦᱩᱭᱩᱜ, ᱛᱚᱵᱮ ᱥᱮᱨᱢᱟ ᱨᱟᱡᱽ ᱫᱚ ᱵᱟᱢ ᱵᱚᱞᱚ ᱫᱟᱲᱮᱭᱟᱜᱼᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱯᱨᱚᱵᱷᱩ ᱡᱤᱥᱩ ᱢᱟᱹᱥᱤᱣᱟᱜ ᱠᱟᱛᱷᱟ ᱨᱮ ᱥᱟᱹᱵᱤᱛᱚᱜ ᱠᱟᱱᱟ, ᱟᱵᱚ ᱫᱚ ᱨᱩᱣᱟᱹᱲᱚᱜ ᱦᱩᱭᱩᱜ ᱛᱟᱵᱚᱱᱟ᱾ ᱱᱤᱭᱟᱹ ᱠᱷᱚᱡ ᱢᱤᱫᱴᱮᱡ ᱞᱟᱦᱟ ᱨᱮ ᱢᱤᱫᱴᱮᱡ ᱵᱷᱤᱰᱤᱭᱳ ᱨᱮᱧ ᱞᱟᱹᱭ ᱠᱟᱜ ᱛᱟᱵᱚᱱᱟ, ᱨᱩᱣᱟᱹᱲᱚᱜ ᱵᱚᱱ, ᱮᱱᱛᱮᱫ ᱥᱮᱨᱢᱟ ᱨᱟᱡᱽ ᱫᱚ ᱥᱩᱨ ᱟᱠᱟᱱᱟ᱾ ᱨᱩᱣᱟᱹᱲᱚᱜ ᱦᱩᱭᱩᱜ ᱛᱟᱵᱚᱱᱟ ᱛᱮᱦᱮᱧ᱾ ᱱᱚᱰᱮ ᱢᱮᱱᱫᱟ ᱨᱩᱣᱟᱹᱲᱚᱜ ᱦᱩᱭᱩᱜ ᱛᱟᱵᱚᱱᱟ᱾ ᱟᱫᱚ ᱪᱮᱫ ᱠᱷᱚᱡ ᱨᱩᱣᱟᱹᱲᱚᱜ ᱦᱩᱭᱩᱜᱼᱟ? ᱵᱟᱹᱲᱤᱡ ᱵᱟᱹᱲᱤᱡ ᱠᱟᱹᱢᱤ ᱠᱷᱚᱡ, ᱵᱟᱹᱲᱤᱡ ᱵᱟᱹᱲᱤᱡ ᱦᱩᱫᱤᱥ ᱠᱷᱚᱡ, ᱢᱚᱱ ᱨᱮ ᱵᱟᱹᱲᱤᱡ ᱵᱟᱹᱲᱤᱡ ᱦᱩᱫᱤᱥ ᱜᱟᱸᱰᱚᱱ ᱠᱷᱚᱡ, ᱵᱟᱹᱲᱤᱡ ᱵᱟᱹᱲᱤᱡ ᱡᱤᱱᱤᱥ ᱡᱩᱫᱤ ᱟᱢ ᱡᱚᱢ ᱧᱩ ᱨᱮ ᱛᱮᱦᱮᱧ ᱢᱮᱱᱟᱢ ᱠᱷᱟᱡ, ᱚᱱᱟ ᱠᱷᱚᱡ ᱨᱩᱣᱟᱹᱲᱚᱜ ᱦᱩᱭᱩᱜ ᱛᱟᱢᱟ᱾ ᱛᱮᱦᱮᱧ ᱡᱩᱫᱤ ᱜᱤᱨᱡᱟᱹ ᱫᱮᱣᱟ ᱥᱮᱣᱟ ᱠᱷᱚᱡ ᱪᱟᱞᱟᱜ ᱵᱟᱝ ᱥᱟᱱᱟᱭᱮᱫ ᱢᱮ ᱠᱟᱱᱟ, ᱟᱨ ᱚᱱᱟ ᱵᱟᱝ ᱥᱟᱱᱟᱭᱮᱫ ᱢᱮ, ᱚᱱᱟ ᱠᱷᱚᱡ ᱛᱮᱦᱮᱧ ᱨᱩᱣᱟᱹᱲᱚᱜ ᱦᱩᱭᱩᱜ ᱛᱟᱢᱟ ᱟᱨ ᱜᱤᱨᱡᱟᱹ ᱫᱮᱣᱟ ᱥᱮᱣᱟ ᱪᱟᱞᱟᱜ ᱦᱩᱭᱩᱜᱼᱟ᱾ ᱩᱱᱤᱭᱟᱜ ᱠᱟᱛᱷᱟ ᱵᱟᱝ ᱟᱸᱡᱚᱢ ᱥᱟᱱᱟᱭᱮᱫ ᱢᱮ ᱠᱟᱱᱟ, ᱚᱱᱠᱟᱱᱟᱜ ᱪᱟᱹᱞᱤ ᱪᱚᱞᱚᱱ ᱠᱷᱚᱡ ᱟᱢ ᱨᱩᱣᱟᱹᱲᱚᱜ ᱦᱩᱭᱩᱜ ᱛᱟᱢᱟ ᱟᱨ ᱩᱱᱤᱭᱟᱜ ᱠᱟᱛᱷᱟ ᱟᱸᱡᱚᱢ ᱦᱩᱭᱩᱜ ᱛᱟᱢᱟ᱾ ᱩᱱᱤᱭᱟᱜ ᱠᱟᱛᱷᱟ ᱛᱮᱦᱮᱧ ᱵᱟᱢ ᱠᱩᱥᱤᱭᱟᱜ ᱠᱟᱱᱟ, ᱛᱚᱵᱮ ᱛᱮᱦᱮᱧ ᱚᱱᱟ ᱟᱫᱚᱛ ᱠᱷᱚᱡ, ᱚᱱᱟ ᱪᱟᱹᱞᱤ ᱪᱚᱞᱚᱱ ᱚᱠᱟ ᱢᱮᱱᱟᱜ, ᱚᱱᱟ ᱠᱷᱚᱡ ᱨᱩᱣᱟᱹᱲᱚᱜ ᱦᱩᱭᱩᱜ ᱛᱟᱢᱟ ᱟᱨ ᱩᱱᱤᱭᱟᱜ ᱠᱟᱛᱷᱟ ᱟᱸᱡᱚᱢ ᱦᱩᱭᱩᱜ ᱛᱟᱢᱟ ᱛᱮᱦᱮᱧ᱾ ᱟᱨ ᱩᱱᱤ ᱜᱤᱫᱽᱨᱟᱹ ᱞᱮᱠᱟ ᱛᱮᱦᱮᱧ ᱟᱯᱱᱟᱨ ᱛᱮ ᱟᱢ ᱢᱚᱱ ᱚᱱᱛᱚᱨ ᱠᱷᱚᱡ ᱦᱩᱭᱩᱜ ᱢᱮ, ᱛᱚᱵᱮ ᱥᱮᱨᱢᱟ ᱨᱟᱡᱽ ᱮᱢ ᱵᱚᱞᱚ ᱫᱟᱲᱮᱭᱟᱜᱼᱟ᱾ ᱚᱱᱠᱟ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱞᱟᱹᱭ ᱟᱠᱚ ᱠᱟᱱᱟ᱾ ᱛᱚᱵᱮ ᱛᱮᱦᱮᱧ ᱯᱨᱚᱵᱷᱩ ᱡᱤᱥᱩ ᱢᱟᱹᱥᱤ ᱜᱤᱫᱽᱨᱟᱹ ᱜᱮ ᱪᱮᱫᱟᱜ ᱮ ᱵᱟᱪᱷᱟᱣ ᱠᱮᱫᱮᱭᱟ ᱡᱮ ᱠᱤ ᱥᱮᱨᱢᱟ ᱨᱟᱡᱽ ᱫᱚ ᱱᱩᱜᱼᱩ ᱱᱩᱭ ᱞᱮᱠᱟᱱᱤᱡ ᱮ ᱪᱟᱞᱟᱣ ᱫᱟᱲᱮᱭᱟᱜᱼᱟ ᱥᱮ ᱵᱚᱞᱚ ᱫᱟᱲᱮᱭᱟᱜᱼᱟ ᱥᱮ ᱱᱚᱝᱠᱟᱱᱤᱡ ᱮ ᱧᱟᱢᱟ? ᱜᱤᱫᱽᱨᱟᱹ ᱨᱮᱫᱚ ᱵᱚᱱ ᱧᱮᱞ ᱮᱫᱟ ᱥᱟᱯᱷᱟ ᱦᱩᱫᱤᱥ, ᱜᱤᱫᱽᱨᱟᱹ ᱨᱮᱫᱚ ᱵᱚᱱ ᱧᱮᱞ ᱮᱫᱟ ᱡᱟᱦᱟᱱᱟᱜ ᱪᱤᱱᱛᱟᱹ ᱵᱟᱝ ᱛᱟᱦᱮᱱ ᱠᱟᱱᱟ᱾ ᱜᱤᱫᱽᱨᱟᱹ ᱠᱚᱨᱮ ᱫᱚᱵᱚᱱ ᱧᱮᱞ ᱮᱫᱟ, ᱮᱠᱫᱚᱢ ᱥᱟᱯᱷᱟ ᱦᱩᱫᱤᱥ, ᱢᱚᱱᱮ ᱨᱮ ᱡᱟᱦᱟᱱᱟᱜ ᱵᱟᱹᱲᱤᱡ ᱵᱟᱹᱲᱤᱡ ᱞᱟᱞᱚᱪ ᱠᱚ ᱵᱟᱹᱱᱩᱜᱼᱟ, ᱵᱟᱹᱲᱤᱡ ᱵᱟᱹᱲᱤᱡ ᱢᱚᱱᱮ ᱡᱚᱝ ᱠᱚ ᱵᱟᱹᱱᱩᱜᱼᱟ, ᱥᱟᱯᱷᱟ ᱥᱚᱲᱟ ᱦᱩᱫᱤᱥ᱾ ᱠᱟᱹᱴᱤᱡ ᱜᱤᱫᱽᱨᱟᱹ ᱨᱮ ᱚᱱᱠᱟ ᱞᱮᱠᱟᱱᱟᱜ ᱡᱟᱦᱟᱱ ᱯᱟᱯ ᱵᱟᱹᱱᱩᱜᱼᱟ᱾ ᱢᱮᱱᱫᱟ, ᱛᱮᱦᱮᱧ ᱟᱢ ᱚᱱᱟ ᱵᱟᱹᱲᱤᱡ ᱠᱟᱹᱢᱤ ᱠᱷᱚᱱ ᱨᱩᱣᱟᱹᱲ ᱠᱟᱛᱮ ᱟᱢ ᱩᱱᱤ ᱜᱤᱫᱽᱨᱟᱹ ᱞᱮᱠᱟ ᱢᱚᱱ ᱚᱱᱛᱚᱨ ᱠᱷᱚᱱ ᱦᱩᱭᱩᱜ ᱡᱟᱹᱨᱩᱲ ᱠᱟᱱ ᱛᱟᱢᱟ᱾ ᱢᱚᱱ ᱚᱱᱛᱚᱨ ᱨᱮ ᱚᱱᱠᱟ ᱵᱚᱫᱚᱞᱚᱜ ᱢᱮ, ᱟᱢ ᱚᱱᱠᱟ ᱛᱮᱭᱟᱨᱚᱜ ᱢᱮ, ᱟᱢ ᱚᱱᱠᱟ ᱥᱟᱯᱲᱟᱜ ᱢᱮ ᱢᱚᱱ ᱚᱱᱛᱚᱨ ᱠᱷᱚᱱ, ᱛᱚᱵᱮ ᱩᱱᱤᱭᱟᱜ ᱨᱟᱡᱽ ᱨᱮ ᱟᱢᱮᱢ ᱵᱚᱞᱚᱜᱼᱟ, ᱛᱚᱵᱮ ᱟᱹᱱᱤᱡ ᱟᱢ ᱥᱮᱨᱢᱟ ᱨᱟᱡᱽ ᱮᱢ ᱧᱟᱢᱟ᱾ ᱟᱨ ᱩᱱᱤ ᱜᱤᱫᱽᱨᱟᱹ ᱞᱮᱠᱟ ᱟᱢ ᱦᱩᱭᱩᱜ ᱡᱟᱹᱨᱩᱲ ᱠᱟᱱ ᱛᱟᱢᱟ᱾ ᱟᱨ ᱩᱱᱤ ᱜᱤᱫᱽᱨᱟᱹ ᱫᱩᱞᱟᱹᱲᱤ ᱦᱚᱸ ᱦᱩᱭᱩᱜ ᱡᱟᱹᱨᱩᱲ ᱠᱟᱱ ᱛᱟᱢᱟ᱾ ᱢᱩᱪᱟᱹᱫ ᱨᱮᱱᱟᱜ 5 ᱠᱟᱹᱞᱤ ᱨᱮ ᱢᱮᱱᱫᱟ, "और जो कोई मेरे नाम से एक ऐसे बालक को ग्रहण करता है, वह मुझे ग्रहण करता है।" ᱜᱤᱫᱽᱨᱟᱹ ᱠᱚ ᱫᱩᱞᱟᱹᱲᱤ ᱦᱚᱸ ᱦᱩᱭᱩᱜ ᱡᱟᱹᱨᱩᱲ ᱠᱟᱱ ᱛᱟᱢᱟ᱾ ᱟᱹᱰᱤ ᱟᱭᱢᱟ ᱩᱛᱟᱹᱨ ᱱᱚᱝᱠᱟ ᱢᱮᱱᱟᱜ ᱠᱚᱣᱟ, ᱜᱤᱫᱽᱨᱟᱹ ᱠᱚᱠᱚ ᱟᱹᱲᱤᱥ ᱠᱚᱣᱟ᱾ ᱡᱩᱫᱤ ᱚᱲᱟᱜ ᱨᱮ ᱜᱤᱫᱽᱨᱟᱹᱭ ᱦᱮᱡ ᱮᱱ ᱠᱷᱟᱱ ᱞᱟᱜᱟᱭᱮᱭᱟ, ᱟᱹᱲᱤᱥ ᱜᱮᱧ ᱧᱮᱞᱮᱭᱟ ᱦᱚᱲ ᱨᱮᱱ ᱜᱤᱫᱽᱨᱟᱹ ᱫᱚ᱾ ᱮᱠᱫᱚᱢ ᱢᱟᱹᱭᱞᱟᱹᱣ ᱠᱟᱱᱟᱭ, ᱢᱟᱹᱭᱞᱟᱹ ᱠᱤᱪᱨᱤᱡ ᱮ ᱦᱚᱨᱚᱜ ᱠᱟᱜᱼᱟ, ᱮᱠᱫᱚᱢ ᱥᱟᱯᱷᱟ ᱵᱟᱭ ᱧᱮᱞᱚᱜ ᱠᱟᱱᱟ᱾ ᱟᱫᱚ ᱟᱡ ᱨᱮᱱ ᱜᱤᱫᱽᱨᱟᱹ ᱜᱮᱭ ᱫᱩᱞᱟᱹᱲᱤᱭᱟ, ᱦᱚᱲ ᱨᱮᱱ ᱜᱤᱫᱽᱨᱟᱹ ᱫᱚ ᱠᱳᱭ ᱢᱚᱛᱞᱚᱵ ᱵᱟᱹᱱᱩᱜᱼᱟ᱾ ᱦᱚᱲ ᱨᱮᱱ ᱜᱤᱫᱽᱨᱟᱹ ᱛᱩᱞᱩᱡ ᱫᱚ ᱢᱚᱛᱞᱚᱵ ᱜᱮ ᱵᱟᱹᱱᱩᱜᱼᱟ, ᱵᱟᱭ ᱫᱩᱞᱟᱹᱲᱤᱭᱟ᱾ ᱞᱟᱜᱟ ᱠᱚᱣᱟ ᱠᱚ, ᱵᱟᱠᱚ ᱫᱩᱲᱩᱵ ᱦᱚᱪᱚ ᱠᱚᱣᱟ, ᱟᱹᱲᱤᱥ ᱜᱮᱠᱚ ᱧᱮᱞ ᱠᱚᱣᱟ, ᱵᱟᱠᱚ ᱡᱚᱴᱮᱫ ᱠᱚᱣᱟ᱾ ᱟᱨ ᱟᱡ ᱫᱚ ᱟᱡᱛᱮ ᱢᱮᱱᱚᱜᱚᱜ ᱠᱟᱱᱟ, "ᱤᱧ ᱫᱚ ᱟᱹᱰᱤ ᱫᱷᱚᱨᱚᱢ ᱦᱚᱲ ᱠᱟᱹᱱᱟᱹᱧ, ᱤᱧ ᱫᱚ ᱟᱹᱰᱤ ᱥᱟᱯᱷᱟ ᱥᱚᱲᱟ ᱦᱚᱲ ᱠᱟᱹᱱᱟᱹᱧ, ᱤᱧ ᱫᱚ ᱫᱮᱵᱟ ᱥᱮᱵᱟ ᱦᱚᱲ ᱠᱟᱹᱱᱟᱹᱧ, ᱤᱧ ᱫᱚ ᱵᱟᱭᱵᱮᱞ ᱯᱟᱲᱦᱟᱜ ᱦᱚᱲ ᱠᱟᱹᱱᱟᱹᱧ", ᱢᱮᱱᱠᱷᱟᱱ ᱠᱟᱹᱴᱤᱡ ᱜᱤᱫᱽᱨᱟᱹ ᱠᱚ, ᱮᱴᱟᱜ ᱦᱚᱲ ᱨᱮᱱ ᱜᱤᱫᱽᱨᱟᱹ ᱠᱚ ᱵᱟᱭ ᱫᱩᱞᱟᱹᱲᱮᱫ ᱠᱚ ᱠᱟᱱᱟ᱾ ᱛᱮᱦᱮᱧ ᱱᱚᱣᱟ 5 ᱠᱟᱹᱞᱤ ᱨᱮ ᱚᱞ ᱠᱟᱱᱟ, ᱜᱤᱫᱽᱨᱟᱹ ᱠᱚ ᱫᱩᱞᱟᱹᱲ ᱟᱸᱜᱚᱪ, ᱢᱮᱱᱫᱟᱭ ᱜᱨᱚᱦᱚᱱ, "और जो कोई मेरे नाम से एक ऐसे बालक को ग्रहण करता है, वह मुझे ग्रहण करता है।" ᱢᱮᱱᱫᱟᱭ, ᱚᱠᱚᱭ ᱱᱩᱭ ᱜᱤᱫᱽᱨᱟᱹᱭ ᱟᱸᱜᱚᱪᱮ, ᱩᱱᱤ ᱜᱤᱫᱽᱨᱟᱹ ᱠᱚ ᱫᱩᱞᱟᱹᱲ ᱠᱚ ᱦᱩᱭᱩᱜ ᱡᱟᱹᱨᱩᱲ ᱠᱟᱱ ᱛᱟᱵᱚᱱᱟ, ᱛᱚᱵᱮ ᱤᱥᱥᱚᱨᱮᱢ ᱫᱩᱞᱟᱹᱲ ᱫᱮ ᱠᱟᱱᱟ ᱟᱢ᱾ ᱜᱤᱫᱽᱨᱟᱹ ᱟᱢᱮᱢ ᱞᱟᱜᱟᱭᱫᱮ ᱠᱟᱱ ᱠᱷᱟᱡ, ᱛᱚᱵᱮ ᱤᱥᱥᱚᱨ ᱟᱢᱮᱢ ᱞᱟᱜᱟᱭᱫᱮ ᱠᱟᱱᱟ ᱟᱢ ᱴᱷᱮᱡ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱯᱟᱥᱮᱡ ᱟᱹᱰᱤ ᱢᱟᱨᱟᱝ ᱟᱢ ᱯᱨᱚᱪᱟᱨᱚᱠ ᱠᱟᱱᱟᱢ, ᱯᱟᱥᱮᱡ ᱟᱹᱰᱤ ᱥᱟᱯᱷᱟ ᱥᱚᱲᱟ ᱦᱚᱲ ᱠᱟᱱᱟᱢ, ᱟᱹᱰᱤ ᱠᱤᱥᱟᱹᱬ ᱦᱚᱲ ᱠᱟᱱᱟᱢ, ᱟᱹᱰᱤ ᱢᱟᱨᱟᱝ ᱦᱚᱲ ᱠᱟᱱᱟᱢ, ᱟᱨ ᱟᱢ ᱴᱷᱮᱡ ᱟᱭᱢᱟ ᱨᱚᱠᱚᱢᱟᱜ ᱡᱤᱱᱤᱥ ᱠᱚ ᱢᱮᱱᱟᱜᱼᱟ, ᱥᱮ ᱟᱹᱰᱤ ᱦᱟᱭᱯᱷᱟᱭ ᱦᱚᱲ ᱠᱟᱱᱟᱢ ᱟᱢ ᱛᱮᱦᱮᱧ, ᱟᱫᱚ ᱛᱮᱦᱮᱧ ᱦᱚᱲ ᱨᱮᱱ ᱜᱤᱫᱽᱨᱟᱹ ᱟᱢ ᱵᱟᱢ ᱫᱩᱞᱟᱹᱲᱮᱫ ᱠᱚ ᱠᱟᱱᱟ᱾ ᱛᱚᱵᱮ ᱵᱟᱰᱟᱭ ᱠᱟᱜ ᱢᱮ, ᱤᱥᱥᱚᱨ ᱟᱢ ᱵᱟᱢ ᱫᱩᱞᱟᱹᱲ ᱫᱮ ᱠᱟᱱᱟ᱾ ᱯᱨᱚᱵᱷᱩ ᱡᱤᱥᱩ ᱢᱟᱹᱥᱤ ᱛᱮᱦᱮᱧ ᱱᱚᱣᱟ ᱢᱟᱛᱷᱟᱭ ᱵᱷᱟᱹᱜᱤ ᱥᱚᱢᱵᱟᱫ 18 ᱦᱟᱹᱴᱤᱧ ᱚᱠᱟ 5 ᱠᱟᱹᱞᱤ ᱨᱮ ᱛᱮᱦᱮᱧ ᱮ ᱢᱮᱱᱫᱟ, ᱜᱤᱫᱽᱨᱟᱹ ᱛᱮᱦᱮᱧ ᱟᱸᱜᱚᱪ ᱦᱩᱭᱩᱜ ᱛᱟᱢᱟ, ᱜᱤᱫᱽᱨᱟᱹ ᱛᱮᱦᱮᱧ ᱫᱩᱞᱟᱹᱲ ᱦᱩᱭᱩᱜ ᱛᱟᱢᱟ ᱛᱮᱦᱮᱧ ᱟᱢ᱾ ᱛᱚᱵᱮ ᱤᱥᱥᱚᱨ ᱟᱢᱮᱢ ᱟᱸᱜᱚᱪ ᱫᱮ ᱠᱟᱱᱟ, ᱤᱥᱥᱚᱨᱮᱢ ᱫᱩᱞᱟᱹᱲ ᱫᱮ ᱠᱟᱱᱟ᱾ ᱛᱚᱵᱮ ᱤᱥᱥᱚᱨ ᱨᱮᱱ ᱢᱤᱫᱴᱮᱱ ᱥᱟᱹᱨᱤ ᱵᱷᱚᱠᱛᱤ ᱜᱤᱫᱽᱨᱟᱹ ᱥᱮ ᱵᱷᱚᱠᱛᱚ ᱫᱚ ᱠᱟᱱᱟᱢ, ᱥᱮ ᱩᱱᱤ ᱨᱮᱱ ᱜᱩᱛᱤ ᱠᱟᱱᱟᱢ ᱟᱢ᱾ ᱜᱤᱫᱽᱨᱟᱹ ᱠᱚ ᱞᱟᱹᱜᱤᱫ ᱫᱩᱞᱟᱹᱲ ᱟᱢ ᱨᱮ ᱦᱩᱭᱩᱜ ᱡᱟᱹᱨᱩᱲ ᱠᱟᱱᱟ᱾ ᱟᱫᱚ ᱛᱮᱦᱮᱧᱟᱜ ᱱᱚᱣᱟ ᱯᱟᱴ ᱠᱷᱚᱡ ᱟᱢᱮᱢ ᱞᱟᱹᱭ ᱦᱚᱪᱚᱜ ᱠᱟᱱᱟ, ᱡᱩᱫᱤ ᱛᱮᱦᱮᱧ ᱦᱚᱸ ᱟᱢ ᱵᱷᱤᱛᱨᱤ ᱨᱮ ᱡᱟᱦᱟᱱᱟᱜ ᱚᱦᱚᱝᱠᱟᱨ ᱢᱮᱱᱟᱜ ᱠᱷᱟᱡ, ᱟᱢ ᱵᱷᱤᱛᱨᱤ ᱨᱮ ᱡᱟᱦᱟᱱᱟᱜ ᱜᱷᱚᱢᱚᱱᱰ ᱢᱮᱱᱟᱜ ᱠᱷᱟᱡ, ᱜᱤᱫᱽᱨᱟᱹ ᱠᱚ ᱞᱟᱹᱜᱤᱫ ᱫᱩᱞᱟᱹᱲ ᱵᱟᱹᱱᱩᱜ ᱠᱷᱟᱡ, ᱟᱹᱛ ᱟᱨ ᱚᱠᱛᱮ ᱛᱮᱦᱮᱧ ᱠᱟᱱᱟ ᱟᱢᱟᱜ ᱢᱚᱱ ᱠᱚ ᱟᱹᱪᱩᱨ ᱛᱟᱢ᱾ ᱡᱩᱫᱤ ᱜᱤᱫᱽᱨᱟᱹ ᱞᱟᱹᱜᱤᱫ ᱛᱮᱦᱮᱧ ᱟᱢ ᱨᱮ ᱫᱩᱞᱟᱹᱲ ᱵᱟᱹᱱᱩᱜ ᱠᱷᱟᱡ, ᱜᱤᱫᱽᱨᱟᱹ ᱞᱮᱠᱟ ᱛᱮᱦᱮᱧ ᱢᱚᱱ ᱟᱢᱟᱜ ᱠᱚ ᱵᱟᱹᱱᱩᱜ ᱛᱟᱢ ᱠᱷᱟᱡ, ᱟᱨ ᱡᱟᱦᱟᱸ ᱛᱤᱱ ᱢᱟᱨᱟᱝ ᱵᱷᱟᱹᱜᱤ ᱥᱚᱢᱵᱟᱫ ᱞᱟᱹᱞᱟᱹᱭᱮᱫ ᱠᱟᱱᱟᱢ, ᱦᱟᱸᱰᱮ ᱱᱟᱰᱮ ᱟᱭᱢᱟ ᱩᱛᱟᱹᱨ ᱟᱭᱢᱟ ᱦᱚᱲ ᱠᱚ ᱡᱟᱨᱣᱟᱜ ᱠᱟᱱᱟ, ᱚᱱᱠᱟᱱ ᱡᱟᱭᱜᱟ ᱨᱮᱢ ᱪᱟᱞᱟᱜ ᱠᱟᱱᱟ, ᱛᱚᱵᱮ ᱡᱚᱛᱚᱣᱟᱜ ᱵᱮᱠᱟᱨ ᱜᱮᱛᱟᱢᱟ᱾ ᱟᱨ ᱤᱥᱥᱚᱨ ᱫᱚ ᱟᱢ ᱵᱟᱭ ᱟᱸᱜᱚᱪ ᱢᱮᱭᱟ᱾ ᱛᱮᱦᱮᱧ ᱜᱤᱫᱽᱨᱟᱹ ᱠᱚ ᱫᱩᱞᱟᱹᱲ ᱠᱚ ᱦᱩᱭᱩᱜ ᱛᱟᱢᱟ, ᱜᱤᱫᱽᱨᱟᱹ ᱠᱚ ᱟᱢ ᱟᱸᱜᱚᱪ ᱦᱩᱭᱩᱜ ᱛᱟᱢᱟ᱾ ᱟᱨ ᱩᱱᱤᱭᱟᱜ ᱠᱟᱛᱷᱟ ᱟᱢᱟᱜ ᱢᱚᱱ ᱚᱱᱛᱚᱨ ᱨᱮ ᱫᱚᱦᱚ ᱠᱟᱛᱮ ᱜᱤᱫᱽᱨᱟᱹ ᱞᱮᱠᱟ ᱥᱟᱯᱷᱟ ᱥᱩᱲᱟ ᱢᱚᱱ ᱦᱩᱭᱩᱜ ᱡᱟᱹᱨᱩᱲ ᱠᱟᱱᱟ᱾ ᱛᱚᱵᱮ ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱫᱚ ᱛᱟᱦᱮᱱᱟ ᱟᱨ ᱤᱥᱥᱚᱨ ᱫᱚ ᱟᱢᱮᱢ ᱟᱸᱜᱚᱪ ᱫᱮ ᱠᱟᱱᱟ᱾ ᱟᱨ ᱤᱥᱥᱚᱨᱟᱜ ᱚᱠᱟ ᱨᱟᱡᱽ ᱵᱟᱵᱚᱫ ᱨᱮᱭ ᱢᱮᱱᱮᱫ ᱠᱟᱱ, ᱚᱱᱟ ᱨᱮᱱ ᱵᱷᱟᱹᱜᱤᱫᱟᱹᱨᱤ ᱫᱚ ᱟᱢᱮᱢ ᱦᱩᱭ ᱫᱟᱲᱮᱭᱟᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱛᱮᱦᱮᱧ ᱛᱤᱱᱟᱹᱜ ᱫᱚ ᱱᱚᱣᱟ ᱵᱷᱤᱰᱤᱭᱳ ᱯᱮ ᱧᱮᱞᱮᱫ ᱠᱟᱱᱟ, ᱟᱯᱮ ᱡᱚᱛᱚ ᱠᱚ ᱜᱚᱲᱚ ᱨᱮ ᱵᱷᱚᱨ ᱯᱮ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱟᱨ ᱞᱮ ᱰᱚᱵᱚᱜ ᱡᱚᱦᱟᱨᱟᱢ ᱠᱟᱱᱟ᱾ ᱟᱢᱟᱜ ᱠᱟᱛᱷᱟ ᱛᱮᱦᱮᱧ ᱞᱮ ᱟᱸᱡᱚᱢ ᱠᱮᱫᱟ, ᱵᱟᱰᱟᱭ ᱠᱮᱫᱟᱞᱮ ᱡᱮ ᱠᱤ ᱥᱮᱨᱢᱟ ᱨᱟᱡᱽ ᱨᱮ ᱚᱠᱚᱭ ᱠᱚ ᱢᱟᱨᱟᱝ ᱠᱚ ᱠᱟᱱᱟ ᱠᱚ, ᱡᱚᱛᱚ ᱠᱷᱚᱡ ᱞᱟᱹᱴᱩ ᱩᱛᱟᱹᱨᱤᱡ ᱫᱚ ᱚᱠᱚᱭ? ᱚᱱᱟ ᱨᱮ ᱯᱨᱚᱵᱷᱩ ᱡᱤᱥᱩ ᱢᱟᱹᱥᱤ ᱪᱮᱫ ᱞᱮᱠᱟ ᱜᱤᱫᱽᱨᱟᱹ ᱨᱮᱭᱟᱜ ᱩᱯᱚᱢᱟ ᱟᱢᱮᱢ ᱮᱢ ᱠᱟᱜᱼᱟ, ᱩᱫᱟᱦᱚᱨᱚᱱ ᱟᱢᱮᱢ ᱮᱢ ᱠᱟᱜᱼᱟ, ᱜᱤᱫᱽᱨᱟᱹ ᱞᱮᱠᱟ ᱥᱟᱯᱷᱟ ᱥᱩᱲᱟ ᱢᱚᱱ ᱦᱩᱭᱩᱜ ᱡᱟᱹᱨᱩᱲ ᱠᱟᱱᱟ᱾ ᱟᱨ ᱢᱚᱱ ᱟᱹᱪᱩᱨᱚᱜ ᱦᱩᱭᱩᱜ ᱛᱟᱢᱟ, ᱟᱯᱱᱟᱨ ᱛᱮ ᱢᱤᱫᱴᱮᱱ ᱨᱩᱣᱟᱹᱲᱚᱜ ᱦᱩᱭᱩᱜᱼᱟ᱾ ᱟᱨ ᱜᱤᱫᱽᱨᱟᱹ ᱚᱠᱚᱭ ᱟᱸᱜᱚᱪ ᱫᱮ, ᱜᱤᱫᱽᱨᱟᱹ ᱚᱠᱚᱭ ᱫᱩᱞᱟᱹᱲ ᱫᱮ ᱠᱟᱱ, ᱩᱱᱤ ᱫᱚ ᱤᱥᱥᱚᱨ ᱵᱟᱵᱟ ᱜᱮ ᱟᱸᱜᱚᱪ ᱫᱮ ᱠᱟᱱᱟ ᱟᱨᱮ ᱫᱩᱞᱟᱹᱲ ᱫᱮ ᱠᱟᱱᱟ᱾ ᱱᱚᱝᱠᱟᱱᱟᱜ ᱥᱤᱠᱷᱟᱹᱣᱱᱟ ᱚᱠᱟ ᱞᱮ ᱟᱸᱡᱚᱢ ᱠᱟᱜ, ᱢᱟ ᱟᱢ ᱜᱮ ᱜᱚᱲᱚ ᱟᱞᱮ ᱢᱮ᱾ ᱟᱨ ᱱᱚᱣᱟ ᱢᱟᱹᱥᱤᱦᱤ ᱡᱤᱭᱚᱱ ᱨᱮ ᱡᱟᱢᱟᱲᱚᱜ ᱨᱮᱭᱟᱜ, ᱞᱟᱦᱟᱜ ᱨᱮᱭᱟᱜ ᱢᱟ ᱜᱚᱲᱚ ᱟᱨ ᱵᱷᱚᱨ ᱢᱮ᱾ ᱟᱢ ᱴᱷᱮᱱ ᱡᱚᱛᱚ ᱦᱚᱲ ᱞᱮ ᱡᱤᱢᱟᱹᱜ ᱠᱟᱱᱟ᱾ ᱛᱮᱦᱮᱧ ᱫᱚ ᱛᱤᱱᱟᱹᱜ ᱱᱚᱣᱟ ᱵᱷᱤᱰᱤᱭᱳ ᱠᱚ ᱧᱮᱞ ᱟᱠᱟᱱ ᱡᱚᱛᱚ ᱵᱚᱭᱦᱟ ᱢᱤᱥᱨᱟ ᱢᱟ ᱜᱚᱲᱚ ᱟᱨ ᱵᱷᱚᱨ ᱠᱚᱢᱮ ᱟᱨ ᱫᱟᱭᱟ ᱠᱚᱢᱮ᱾ ᱦᱤᱡᱩᱜ ᱠᱟᱱ ᱟᱨᱦᱚᱸ ᱵᱷᱤᱰᱤᱭᱳ ᱨᱮ ᱢᱤᱫᱴᱮᱱ ᱱᱟᱣᱟ ᱪᱮᱪᱮᱫ ᱟᱜ ᱞᱮ ᱧᱟᱢ, ᱟᱨ ᱟᱞᱮᱭᱟᱜ ᱡᱤᱭᱚᱱ ᱨᱮ ᱟᱭᱢᱟ ᱩᱛᱟᱹᱨ ᱟᱢᱟᱜ ᱠᱟᱛᱷᱟ ᱠᱚ ᱦᱩᱭᱩᱜ, ᱟᱨ ᱮᱴᱟᱜ ᱠᱚ ᱥᱟᱢᱟᱝ ᱨᱮ ᱡᱮᱢᱚᱱ ᱜᱚᱦᱟᱣᱟᱱ ᱠᱟᱛᱷᱟ ᱠᱚᱞᱮ ᱞᱟᱹᱭ ᱫᱟᱲᱮᱭᱟᱜ ᱛᱮ ᱮᱴᱟᱜ ᱠᱚᱣᱟᱜ ᱡᱤᱭᱚᱱ ᱦᱚᱸ ᱵᱚᱫᱚᱞ᱾ ᱱᱚᱣᱟ ᱠᱚᱭ ᱡᱚᱝ ᱟᱸᱡᱚᱢ ᱠᱟᱛᱟ ᱞᱮᱢ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱡᱮ ᱠᱤ ᱥᱮᱨᱢᱟ ᱨᱟᱡᱽ ᱨᱮ ᱡᱚᱛᱚ ᱠᱷᱚᱡ ᱞᱟᱹᱴᱩ ᱩᱛᱟᱹᱨᱤᱡ ᱫᱚ ᱚᱠᱚᱭ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱚᱡᱚᱝ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ᱾